ᱟᱠᱟᱱᱟ, ᱟᱫᱚ ᱧᱤᱫᱟᱹ ᱵᱮᱲᱟ ᱮᱱᱮᱡ ᱟᱹᱣᱨᱤ ᱪᱟᱞᱟᱜ ᱢᱟᱲᱟᱝ ᱨᱮ ᱱᱟᱦᱟᱜ ᱡᱟᱦᱟᱸ ᱪᱮ ᱚᱲᱟᱜ ᱠᱚᱨᱮ ᱠᱚ ᱫᱟᱬᱟ ᱵᱟᱲᱟᱭ ᱠᱟᱱᱟ ᱱᱟᱦᱟᱜ ᱛᱟᱵᱚᱱ᱾ ᱟᱹᱛᱩ ᱠᱚᱨᱮ ᱦᱚᱲ ᱠᱚ ᱧᱮᱞ ᱠᱚᱢᱟ ᱪᱮᱫ ᱞᱮᱠᱟ ᱠᱚ ᱵᱷᱤᱲ ᱟᱠᱟᱱᱟ, ᱚᱱᱟ ᱜᱮ ᱱᱟᱦᱟᱜ ᱤᱧ ᱫᱮᱠᱷᱟᱣ ᱧᱚᱜ ᱟᱯᱮᱭᱟ᱾ ᱟᱨ ᱱᱟᱦᱟᱜ ᱞᱟᱜᱽᱲᱮ ᱮᱱᱮᱡ ᱤᱧ ᱫᱮᱠᱷᱟᱣ ᱟᱯᱮ ᱜᱮ ᱪᱚᱝ, ᱟᱨ ᱤᱧ ᱫᱮᱠᱷᱟᱣ ᱟᱯᱮ ᱜᱮᱭᱟ ᱱᱟᱦᱟᱜ ᱚᱱᱟ ᱢᱟ᱾ ᱟᱨ ᱱᱚᱣᱟ ᱫᱚ ᱱᱟᱦᱟᱜ ᱥᱮᱠᱮᱱᱰ ᱵᱷᱤᱰᱤᱭᱳ ᱠᱟᱱᱟ, ᱧᱮᱞ ᱫᱟᱲᱮᱭᱟᱜ ᱠᱚ ᱠᱟᱱ ᱜᱮᱭᱟ ᱵᱚᱱ ᱦᱚᱲ ᱪᱮᱫ ᱞᱮᱠᱟ ᱠᱚ ᱵᱷᱤᱲ ᱟᱠᱟᱱᱟ᱾ ᱟᱨᱚ ᱱᱚᱣᱟ ᱪᱷᱟᱹᱴᱭᱟᱹ ᱫᱷᱟᱨᱟ ᱟᱹᱛᱩ ᱠᱟᱱᱟ, ᱟᱫᱚ ᱛᱩᱢᱫᱟᱜ ᱠᱚᱠᱚ ᱤᱫᱤᱭᱮᱫᱼᱟ ᱱᱟᱦᱟᱜ ᱞᱟᱜᱽᱲᱮ ᱮᱱᱮᱡ ᱱᱟᱦᱟᱜ ᱪᱟᱹᱞᱩ ᱞᱟᱹᱜᱤᱫ ᱜᱮ᱾ ᱛᱚ ᱦᱚᱲ ᱠᱚᱫᱚ ᱯᱩᱨᱟᱹ ᱫᱟᱬᱟ ᱵᱟᱲᱟᱭ ᱠᱟᱱ ᱜᱮᱭᱟ ᱠᱚ᱾ ᱟᱫᱚ ᱱᱤᱛᱚᱜ ᱫᱚ ᱱᱟᱦᱟᱜ ᱰᱟᱭᱨᱮᱠᱴ ᱞᱟᱜᱽᱲᱮ ᱮᱱᱮᱡ ᱥᱮᱫ ᱚᱱᱛᱮ ᱵᱚᱱ ᱪᱟᱞᱟᱣ ᱤᱫᱤᱜ ᱠᱟᱱᱟ᱾ ᱛᱤᱱᱟᱹᱜ ᱦᱚᱲ ᱠᱚᱠᱚ ᱵᱷᱤᱲ ᱟᱠᱟᱱᱟ ᱱᱟᱦᱟᱜ, ᱦᱮᱸ ᱥᱮ, ᱚᱱᱛᱮ ᱩᱛᱟᱹᱨ ᱰᱟᱭᱨᱮᱠᱴ ᱵᱚᱱ ᱪᱟᱞᱟᱜᱼᱟ᱾ ᱦᱚᱲ ᱠᱚᱧ ᱫᱮᱠᱷᱟᱣ ᱤᱫᱤ ᱟᱯᱮᱭᱟ ᱱᱟᱦᱟᱜ᱾ ᱱᱚᱝᱠᱟ ᱠᱚ ᱥᱟᱡᱟᱣ ᱟᱠᱟᱫ ᱛᱟᱵᱚᱱ ᱱᱚᱰᱮ, ᱟᱨ ᱱᱟᱯᱟᱭ ᱜᱮ ᱱᱚᱰᱮ ᱠᱚ ᱵᱷᱤᱲ ᱞᱮᱱᱟ, ᱟᱹᱰᱤ ᱥᱟᱸᱜᱮ ᱜᱮ ᱮᱱᱮᱡ ᱠᱟᱱ ᱛᱟᱦᱮᱱ ᱠᱚ᱾ ᱟᱫᱚ ᱱᱤᱛᱚᱜ ᱫᱚ ᱥᱮᱨᱮᱧ ᱱᱟᱦᱟᱜ ᱠᱚ ᱵᱚᱱᱫ ᱮᱜᱼᱟ, ᱪᱤᱠᱟᱹᱛᱮ ᱡᱮ ᱞᱟᱜᱽᱲᱮ ᱮᱱᱮᱡ ᱪᱟᱹᱞᱩ ᱞᱟᱹᱜᱤᱫ ᱱᱟᱦᱟᱜ, ᱵᱩᱡᱷᱟᱹᱣ ᱪᱮ? ᱱᱚᱝᱠᱟ ᱠᱚ ᱤᱭᱟᱹ ᱠᱟᱱᱟ᱾ ᱱᱚᱝᱠᱟ ᱠᱚ ᱫᱩᱲᱩᱵ ᱵᱟᱲᱟ ᱟᱠᱟᱱᱟ, ᱮᱱᱮᱡ ᱵᱷᱟᱜᱟᱣ ᱮᱱᱟ ᱠᱚ ᱪᱮ ᱪᱮᱫ ᱞᱮᱠᱟ, ᱪᱟᱹᱞᱩ ᱠᱚ ᱱᱩᱠᱩ ᱛᱟᱵᱚᱱ᱾ ᱟᱨ ᱡᱟᱦᱟᱸ ᱪᱮ ᱱᱟᱦᱟᱜ ᱧᱮᱞᱚᱜ ᱠᱟᱱᱟ, ᱡᱤᱞᱤᱧ ᱠᱷᱚᱱ ᱜᱮ ᱚᱱᱟ ᱞᱟᱭᱤᱴ ᱠᱚ ᱧᱮᱞᱚᱜ ᱠᱟᱱᱟ᱾ ᱟᱨ ᱚᱸᱰᱮ ᱫᱚ ᱛᱟᱵᱚᱱ ᱱᱟᱦᱟᱜ ᱞᱟᱜᱽᱲᱮ ᱮᱱᱮᱡ ᱱᱟᱦᱟᱜ ᱦᱩᱭᱩᱜ ᱪᱚᱝ, ᱚᱸᱰᱮ ᱜᱮ ᱱᱟᱦᱟᱜ ᱦᱩᱭᱩᱜᱼᱟ᱾ ᱟᱫᱚ ᱯᱮ ᱴᱷᱮᱱ ᱦᱩᱭᱩᱜ ᱠᱟᱱᱟ ᱰᱨᱟᱢᱟ, ᱟᱨᱚ ᱞᱟᱜᱽᱲᱮ ᱮᱱᱮᱡ ᱦᱩᱭᱩᱜ ᱠᱟᱱᱟ ᱱᱟᱦᱟᱜ, ᱵᱟᱰᱟᱭ ᱠᱟᱜ ᱢᱟ ᱛᱟᱵᱚᱱ ᱡᱚᱛᱚ ᱜᱮ᱾ ᱱᱚᱜᱼᱚ ᱱᱚᱝᱠᱟ ᱠᱚ ᱵᱷᱤᱲ ᱟᱠᱟᱱᱟ ᱛᱟᱵᱚᱱ, ᱮᱱᱮᱡ ᱢᱟ ᱱᱟᱦᱟᱜ ᱟᱹᱣᱨᱤ ᱦᱩᱭᱩᱜᱼᱟ᱾ ᱟᱫᱚ ᱱᱚᱣᱟ ᱠᱚᱨᱮ ᱠᱚ ᱫᱟᱬᱟ ᱵᱟᱲᱟᱭ ᱠᱟᱱᱟ, ᱮᱱᱮᱡ ᱨᱮᱭᱟᱜ ᱜᱮᱠᱚ ᱨᱟᱹᱥᱠᱟᱹᱜ ᱠᱟᱱᱟ ᱱᱟᱦᱟᱜ ᱛᱟᱵᱚᱱ, ᱟᱹᱰᱤ ᱥᱟᱸᱜᱮ ᱢᱮᱱᱟᱜ ᱠᱚᱣᱟ᱾ ᱟᱫᱚ ᱪᱮᱫ ᱞᱮᱠᱟᱜ ᱠᱟᱱᱟ, ᱢᱟᱱᱮ ᱰᱨᱟᱢᱟ ᱧᱮᱞ ᱠᱚᱠᱚ ᱪᱟᱞᱟᱜᱼᱟ ᱯᱟᱪᱷᱮ ᱪᱚᱝ, ᱤᱱᱟᱹ ᱱᱟᱦᱟᱜ ᱵᱟᱠᱚ ᱮᱱᱮᱡ ᱪᱚᱝ, ᱞᱮᱠᱤᱱ ᱟᱵᱚ ᱫᱚ ᱮᱱᱮᱡ ᱠᱚᱨᱮᱱᱟᱜ ᱱᱟᱦᱟᱜ ᱵᱚᱱ ᱨᱮᱠᱚᱨᱰᱤᱝᱟ ᱟᱨ ᱰᱨᱟᱢᱟ ᱨᱮᱭᱟᱜ ᱦᱚᱸ ᱱᱟᱦᱟᱜ ᱵᱚᱱ ᱨᱮᱠᱚᱨᱰᱤᱝ ᱧᱚᱜᱟ, ᱪᱮᱠᱟ ᱪᱮ ᱛᱤᱱᱟᱹᱜ ᱠᱚ ᱵᱷᱤᱲ ᱟᱠᱟᱱᱟ ᱱᱟᱦᱟᱜ᱾ ᱱᱚᱛᱮ ᱠᱩᱲᱤ ᱠᱚ ᱦᱮᱡ ᱟᱠᱟᱱᱟ, ᱟᱹᱰᱤ ᱯᱚᱦᱚ ᱠᱚ ᱦᱮᱡ ᱟᱠᱟᱱᱟ ᱠᱩᱲᱤ ᱠᱚ᱾ ᱱᱩᱠᱩ ᱠᱚ ᱧᱮᱞ ᱠᱟᱠᱚ ᱢᱮ, ᱫᱷᱤᱱᱟᱹᱝ ᱱᱟᱦᱟᱜ ᱠᱚ ᱮᱱᱮᱡ ᱪᱚᱝ᱾ ᱱᱚᱰᱮ ᱜᱮᱞᱮ ᱮᱱᱮᱡ ᱠᱟᱱ ᱛᱟᱦᱮᱱ᱾ ᱟᱨ ᱱᱤᱛᱚᱜ ᱫᱚ ᱱᱟᱦᱟᱜ ᱞᱟᱜᱽᱲᱮ ᱮᱱᱮᱡ ᱥᱮᱫ ᱜᱮᱵᱚᱱ ᱪᱟᱞᱟᱜ ᱠᱟᱱᱟ᱾ ᱟᱨ ᱞᱟᱜᱽᱲᱮ ᱮᱱᱮᱡ ᱨᱮ ᱛᱟᱵᱚᱱ ᱤᱱᱡᱚᱭ ᱢᱟ ᱛᱟᱵᱚᱱ, ᱦᱮᱸ ᱪᱮ? ᱟᱨ ᱠᱩᱥᱤᱭᱟᱜ ᱠᱷᱟᱱ ᱯᱮ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ ᱱᱟᱦᱟᱜ, ᱦᱮᱸ ᱪᱮ? ᱞᱟᱜᱽᱲᱮ ᱮᱱᱮᱡ ᱴᱷᱮᱱ ᱰᱟᱭᱨᱮᱠᱴ ᱵᱚᱱ ᱧᱟᱯᱟᱢᱟ᱾ ᱱᱤᱛᱚᱜ ᱫᱚ ᱞᱟᱜᱽᱲᱮ ᱮᱱᱮᱡ ᱪᱟᱹᱞᱩ ᱟᱠᱟᱱᱟ ᱱᱟᱦᱟᱜ᱾ ᱠᱚᱲᱟ ᱠᱚᱠᱚ ᱨᱮᱰᱤ ᱟᱠᱟᱱᱟ, ᱦᱟᱱᱛᱮ ᱠᱚ ᱡᱚᱛᱚ ᱵᱟᱹᱱᱩᱜ ᱠᱚᱣᱟ ᱱᱚᱣᱟ ᱠᱚᱨᱮ ᱫᱚ᱾ ᱦᱚᱲ ᱠᱚᱠᱚ ᱩᱴᱷᱟᱹᱣ ᱥᱟᱭ ᱟᱠᱟᱱᱟ ᱱᱟᱦᱟᱜ᱾ ᱡᱟᱦᱟᱸ ᱡᱮ ᱞᱟᱜᱽᱲᱮ ᱮᱱᱮᱡ ᱠᱚ ᱩᱴᱷᱟᱹᱣ ᱠᱟᱱᱟ, ᱚᱱᱛᱮ ᱱᱟᱦᱟᱜ ᱵᱚᱱ ᱪᱟᱞᱟᱜᱼᱟ᱾ ᱚᱱᱛᱮ ᱨᱮ ᱡᱟᱦᱟᱸ ᱥᱮᱫ ᱨᱮᱠᱚ ᱨᱩ ᱟᱸᱡᱚᱢᱚᱜ ᱠᱟᱱᱟ, ᱡᱟᱦᱟᱸ ᱪᱮ ᱥᱴᱮᱡᱽ ᱵᱚᱱ ᱧᱮᱞ ᱫᱟᱲᱮᱭᱟᱜ ᱠᱟᱱᱟ, ᱚᱸᱰᱮ ᱜᱮ ᱱᱟᱦᱟᱜ ᱮᱱᱮᱡ ᱦᱩᱭᱩᱜ ᱠᱟᱱᱟ᱾ ᱟᱫᱚ ᱟᱹᱣᱨᱤ ᱵᱚᱱ ᱥᱮᱴᱮᱨᱚᱜᱼᱟ ᱟᱨ ᱫᱟᱠᱟ ᱠᱚ ᱡᱚᱢ ᱵᱟᱲᱟ ᱧᱚᱜ ᱮᱱᱟ, ᱡᱚᱴᱟᱣ ᱚᱲᱟᱜ ᱠᱚ ᱵᱚᱞᱚ ᱧᱚᱜ ᱵᱟᱲᱟᱭᱮᱱᱟ, ᱮᱱᱠᱷᱟᱱ ᱫᱚ ᱠᱟᱹᱴᱤᱡ ᱵᱚᱱ ᱞᱮᱴ ᱧᱚᱜ ᱮᱱᱟ ᱱᱟᱦᱟᱜ, ᱦᱮᱸ ᱪᱮ᱾ ᱵᱚᱱ ᱥᱮᱴᱮᱨ ᱩᱛᱟᱹᱨ ᱟᱠᱟᱱᱟ, ᱯᱩᱨᱟᱹ ᱠᱚ ᱵᱷᱤᱲ ᱟᱠᱟᱱᱟ ᱱᱟᱦᱟᱜ, ᱧᱮᱞ ᱫᱟᱲᱮᱭᱟᱠᱚ ᱠᱟᱱ ᱜᱮᱭᱟ ᱵᱚᱱ᱾ ᱟᱨ ᱰᱨᱟᱢᱟ ᱦᱩᱭᱩᱜ ᱠᱟᱱᱟ ᱥᱟᱶᱛᱮ, ᱟᱨ ᱵᱷᱤᱛᱤᱨ ᱠᱷᱚᱱ ᱜᱮ ᱱᱟᱦᱟᱜ ᱯᱟᱞᱮᱱ ᱠᱮᱢᱮᱨᱟ ᱫᱚ ᱵᱟᱠᱚ ᱟᱲᱟᱜ ᱦᱚᱪᱚᱣᱟᱜ ᱠᱟᱱᱟ, ᱦᱚᱲ ᱠᱚᱫᱚ ᱵᱟᱠᱚ ᱠᱮᱢᱮᱨᱟᱭᱮᱫ ᱠᱚᱣᱟ᱾ ᱟᱫᱚ ᱠᱟᱪᱟ ᱛᱮᱞᱤᱧ ᱦᱮᱡ ᱞᱮᱱ ᱜᱮ, ᱛᱟᱭᱚᱢ ᱛᱮ ᱱᱟᱦᱟᱜ ᱠᱮᱢᱮᱨᱟ ᱵᱚᱱ ᱪᱟᱹᱞᱩᱭᱟ, ᱦᱮᱸ ᱪᱮ᱾ ᱱᱚᱝᱠᱟ ᱠᱚ ᱥᱟᱡᱟᱣ ᱵᱟᱡᱟᱣ ᱧᱚᱜ ᱟᱠᱟᱫ ᱛᱟᱵᱚᱱ, ᱦᱮᱸ ᱪᱮ᱾ ᱯᱟᱞᱮᱱ ᱠᱚ ᱵᱚᱞᱚ ᱦᱚᱪᱚ ᱟᱠᱟᱱ ᱜᱮᱭᱟ ᱱᱟᱦᱟᱜ᱾ ᱟᱨ ᱧᱮᱞ ᱫᱟᱲᱮᱭᱟᱠᱚ ᱠᱟᱱ ᱜᱮᱭᱟ ᱵᱚᱱ ᱪᱮᱫ ᱞᱮᱠᱟ ᱠᱚ ᱵᱷᱤᱲ ᱟᱠᱟᱱᱟ ᱦᱚᱲ ᱠᱚ᱾ ᱨᱩ ᱫᱚ ᱱᱟᱦᱟᱜ ᱟᱹᱛᱩ ᱨᱮᱱ ᱜᱮᱠᱚ ᱨᱩ ᱪᱚᱝ, ᱟᱫᱚ ᱟᱨᱦᱚᱸ ᱠᱚ ᱰᱟᱠᱟ ᱟᱠᱟᱫ ᱠᱚᱣᱟ ᱯᱟᱞᱮᱱ ᱱᱚᱰᱮ ᱯᱩᱭᱥᱟᱹ ᱦᱤᱥᱟᱹᱵ ᱯᱟᱞᱮᱱ ᱠᱚᱢᱯᱤᱴᱤᱥᱚᱱ ᱫᱚ ᱵᱟᱝ ᱠᱟᱱᱟ ᱯᱟᱞᱮᱱ ᱱᱟᱦᱟᱜ, ᱢᱟᱱᱮ ᱯᱩᱭᱥᱟᱹ ᱦᱤᱥᱟᱹᱵ ᱢᱟᱲᱟᱝ ᱨᱮᱠᱚ ᱮᱢᱟ ᱠᱚ ᱠᱟᱱᱟ ᱟᱨ ᱛᱟᱭᱚᱢ ᱛᱮ ᱱᱟᱦᱟᱜ, ᱢᱟᱱᱮ ᱪᱮᱫ ᱠᱚ ᱢᱮᱱᱟ, ᱩᱱᱠᱩ ᱠᱚ ᱨᱩ ᱟᱸᱜᱟᱭᱟ ᱚᱱᱠᱟ ᱫᱷᱟᱨᱟ ᱱᱟᱦᱟᱜ ᱪᱮᱫ᱾ ᱟᱨ ᱵᱷᱤᱛᱤᱨ ᱢᱟ ᱱᱟᱦᱟᱜ ᱵᱚᱱ ᱵᱚᱞᱚ ᱟᱠᱟᱱᱟ, ᱫᱷᱩᱛᱤ ᱵᱚᱱ ᱞᱟᱜᱟᱣ ᱟᱠᱟᱫᱼᱟ, ᱤᱱᱟᱹᱜ ᱫᱚ ᱯᱟᱞᱮᱱ ᱯᱨᱚᱵᱞᱮᱢ ᱵᱟᱭ ᱦᱩᱭ ᱠᱚᱜᱼᱟ᱾ ᱟᱨ ᱫᱮᱞᱟ ᱵᱷᱤᱰᱤᱭᱳ ᱨᱮᱜᱮ, ᱵᱞᱚᱜ ᱨᱮᱜᱮ ᱠᱚᱱᱴᱤᱱᱤᱭᱩ ᱛᱟᱦᱮᱸ ᱠᱚᱜ ᱢᱟ ᱛᱟᱵᱚᱱ, ᱦᱮᱸ ᱪᱮ᱾ ᱵᱮᱥ ᱫᱷᱟᱨᱟᱧ ᱠᱮᱢᱮᱨᱟᱭᱟ ᱢᱮᱱᱛᱮ ᱤᱧ ᱪᱟᱦᱟᱭᱟ, ᱞᱮᱠᱤᱱ ᱦᱟᱱᱛᱮ ᱠᱷᱚᱱ ᱞᱟᱭᱤᱴ ᱦᱤᱡᱩᱜ ᱠᱟᱱᱟ, ᱵᱩᱡᱷᱟᱹᱣ ᱥᱮ᱾ ᱨᱩ ᱫᱚᱠᱚ ᱪᱟᱹᱞᱩ ᱟᱠᱟᱫ, ᱟᱹᱛᱩ ᱨᱮᱱ ᱠᱚᱲᱟ ᱜᱮᱠᱚ ᱨᱩᱭᱟ, ᱟᱨ ᱦᱚᱲ ᱠᱚᱫᱚ ᱟᱹᱰᱤ ᱡᱳᱨ ᱠᱚ ᱵᱷᱤᱲ ᱟᱠᱟᱱᱟ, ᱧᱮᱞ ᱫᱟᱲᱮᱭᱟᱠᱚ ᱠᱟᱱ ᱜᱮᱭᱟ ᱵᱚᱱ ᱪᱮᱫ ᱞᱮᱠᱟ ᱠᱚ ᱵᱷᱤᱲ ᱟᱠᱟᱱᱟ ᱠᱩᱲᱤ ᱠᱚ᱾ ᱟᱨ ᱥᱟᱵ ᱫᱚᱠᱚ ᱥᱟᱥᱟᱵ ᱠᱟᱱᱟ, ᱢᱟᱱᱮ ᱰᱟᱺᱜᱩᱣᱟᱹ ᱠᱩᱲᱤ ᱟᱞᱟᱜᱽ ᱨᱮ, ᱵᱟᱹᱦᱩ ᱠᱩᱲᱤ ᱟᱞᱟᱜᱽ ᱨᱮ ᱱᱟᱜ ᱚᱱᱠᱟ ᱫᱷᱟᱨᱟ ᱱᱟᱜ ᱮᱱᱮᱡ ᱫᱚ ᱦᱩᱭᱩᱜ ᱠᱟᱱᱟ ᱛᱟᱵᱚᱱ ᱠᱩᱲᱤ ᱴᱷᱮᱱ᱾ ᱵᱟᱦᱨᱮ ᱨᱮ ᱡᱟᱦᱟᱸ ᱛᱤᱱᱟᱹᱜ ᱵᱚᱱ ᱢᱤᱭᱩᱡᱤᱠ ᱮᱜᱼᱟ, ᱟᱨ ᱵᱚᱱ ᱨᱩᱭᱟ, ᱩᱱᱠᱩ ᱠᱟᱹᱴᱤᱡ ᱥᱟᱵᱫᱷᱟᱱ ᱨᱩᱭ ᱢᱟ, ᱪᱮᱠᱟᱛᱮ ᱦᱟᱱᱟ ᱵᱷᱤᱛᱨᱤ ᱨᱮ ᱠᱟᱹᱴᱤᱡ ᱛᱟᱞ ᱠᱚ ᱟᱫ ᱫᱟᱲᱮᱭᱟᱜᱼᱟ᱾ ᱛᱟᱵᱚᱱ, ᱦᱮᱸ ᱪᱮ? ᱟᱨ ᱱᱚᱝᱠᱟ ᱠᱚ ᱵᱷᱤᱲ ᱟᱠᱟᱱᱟ, ᱴᱷᱤᱠᱟᱹ ᱠᱟᱜ ᱢᱟ ᱛᱟᱵᱚᱱ᱾ ᱟᱨ ᱠᱚ ᱥᱟᱵ ᱦᱚᱪᱚ ᱟᱠᱚ ᱠᱟᱱ ᱜᱮᱭᱟ, ᱠᱚᱲᱟ ᱠᱩᱲᱤ ᱠᱚ ᱥᱟᱵᱚᱜ ᱠᱟᱱ ᱜᱮᱭᱟ, ᱦᱮᱸ ᱪᱮ? ᱟᱨ ᱯᱩᱨᱟᱹ ᱠᱚ ᱵᱷᱤᱲ ᱟᱠᱟᱱᱟ, ᱰᱨᱟᱢᱟ ᱫᱚ ᱯᱟᱞᱮᱱ ᱦᱟᱸᱜ ᱤᱱᱟᱹᱜ ᱵᱟᱠᱚ ᱧᱮᱞᱟ᱾ ᱟᱨ ᱱᱚᱝᱠᱟ ᱵᱟᱨ ᱴᱷᱮᱱ ᱦᱩᱭᱩᱜ ᱠᱷᱟᱱ ᱰᱨᱟᱢᱟ ᱦᱚᱸ ᱯᱷᱞᱚᱯᱚᱜᱼᱟ, ᱵᱩᱡᱷᱟᱹᱣ ᱪᱮ? ᱱᱚᱝᱠᱟ ᱨᱩ ᱱᱟᱦᱟᱜ᱾ ᱵᱮᱲᱟ ᱵᱚᱱ ᱠᱮᱢᱮᱨᱟ ᱧᱚᱜ ᱠᱟᱜᱼᱟ ᱱᱟᱦᱟᱜ, ᱦᱮᱸ ᱪᱮ? ᱟᱨ ᱚᱸᱰᱮ ᱜᱮ ᱱᱟᱦᱟᱜ ᱵᱷᱤᱰᱤᱭᱳ ᱫᱚᱵᱚᱱ ᱮᱰ ᱠᱟᱜᱼᱟ ᱱᱟᱦᱟᱜ ᱛᱟᱵᱚᱱ, ᱚᱠᱚᱭ ᱵᱟᱲᱟᱭ ᱠᱟᱜ ᱢᱟ ᱛᱟᱵᱚᱱ, ᱦᱮᱸ ᱪᱮ? ᱟᱨ ᱱᱚᱣᱟ ᱫᱚ ᱱᱟᱦᱟᱜ ᱴᱤᱠᱤ ᱨᱮᱭᱟᱜ ᱠᱟᱱᱟ, ᱟᱨ ᱱᱚᱣᱟ ᱫᱚ ᱱᱟᱦᱟᱜ ᱱᱟᱭᱤᱴ ᱯᱨᱳᱜᱨᱟᱢ ᱠᱚ ᱫᱚᱦᱚ ᱟᱠᱟᱱᱟ ᱛᱟᱵᱚᱱ, ᱡᱚᱛᱚ ᱠᱚᱜᱮ ᱵᱟᱲᱟᱭ ᱠᱟᱜ ᱢᱟ᱾ ᱟᱨ ᱱᱚᱣᱟ ᱫᱚ ᱱᱟᱦᱟᱜ ᱯᱨᱟᱭᱤᱡᱽ ᱡᱚᱢ ᱦᱩᱭᱩᱜ ᱠᱟᱱᱟ ᱱᱟᱦᱟᱜ, ᱚᱱᱟ ᱫᱟᱭ ᱛᱮᱠᱚ ᱫᱚᱦᱚ ᱧᱚᱜ ᱟᱠᱟᱫᱼᱟ ᱡᱮ ᱱᱚᱣᱟ ᱫᱚ ᱯᱮ ᱟᱹᱛᱩ ᱨᱮ ᱦᱩᱭᱩᱜ ᱠᱟᱱᱟ, ᱮᱴᱟᱜ ᱮᱴᱟᱜ ᱟᱹᱛᱩ ᱨᱮ ᱮᱴᱟᱜ ᱮᱴᱟᱜ ᱠᱚᱢᱯᱤᱴᱤᱥᱚᱱ ᱛᱟᱦᱮᱸ ᱠᱟᱱᱟ᱾ ᱟᱫᱚ ᱞᱟᱜᱽᱲᱮ ᱮᱱᱮᱡ ᱜᱮᱵᱚᱱ ᱵᱷᱤᱰᱤᱭᱳ ᱱᱟᱦᱟᱜ ᱵᱚᱱ ᱵᱮᱱᱟᱣᱮᱫᱼᱟ, ᱦᱮᱸ ᱪᱮ? ᱟᱞᱚᱯᱮ ᱦᱤᱲᱤᱧ ᱠᱚᱣᱟ᱾ ᱟᱨ ᱚᱱᱠᱟ ᱪᱟᱹᱞᱩ ᱟᱠᱟᱱ ᱜᱮᱭᱟ ᱮᱱᱮᱡ ᱫᱚ, ᱟᱹᱰᱤ ᱡᱳᱨ ᱜᱮᱠᱚ ᱵᱷᱤᱲ ᱟᱠᱟᱱᱟ᱾ ᱟᱨ ᱨᱩ ᱦᱚᱸ ᱵᱮᱥ ᱴᱷᱤᱠ ᱵᱟᱭ ᱟᱸᱡᱚᱢᱚᱜ ᱠᱟᱱᱟ ᱱᱩᱠᱩᱣᱟᱜ ᱨᱩ ᱫᱚ᱾ ᱟᱫᱚᱧ ᱵᱷᱟᱹᱵᱤᱛᱮᱜᱼᱟ ᱪᱮ ᱵᱟᱝᱟ ᱮᱴᱟᱜ ᱦᱚᱲ ᱱᱟᱦᱟᱜ ᱩᱱᱠᱩ ᱡᱮᱛᱮ ᱵᱮᱲᱮ ᱱᱟᱦᱟᱜ ᱵᱟᱦᱨᱮ ᱦᱚᱲ ᱠᱚ ᱨᱩᱭᱟ, ᱱᱚᱣᱟ ᱟᱹᱛᱩ ᱨᱮᱱ ᱪᱷᱟᱰᱟ ᱛᱮ ᱱᱩᱭ ᱡᱚᱦᱚᱜ ᱱᱟᱦᱟᱜ ᱵᱚᱱ ᱠᱮᱢᱮᱨᱟ ᱧᱚᱜ ᱠᱟᱜᱼᱟ ᱟᱨ ᱵᱷᱤᱰᱤᱭᱳ ᱫᱚᱵᱚᱱ ᱮᱰ ᱠᱟᱜᱼᱟ ᱱᱟᱦᱟᱜ ᱤᱱᱟᱹᱜ ᱨᱮᱜᱮ, ᱦᱮᱸ ᱪᱮ? ᱠᱚᱢᱤᱴᱤ ᱠᱚᱲᱟ ᱠᱚ ᱟᱵᱚᱣᱟᱜ ᱵᱟᱡᱽ ᱵᱟᱡᱽᱱᱟ ᱱᱚᱣᱟ ᱥᱟᱶᱛᱟ ᱱᱩᱠᱩ ᱫᱚ ᱱᱟᱦᱟᱜ ᱮᱴᱟᱜ ᱟᱹᱛᱩ ᱨᱮᱱ ᱠᱟᱱᱟ ᱠᱚ᱾ ᱠᱚᱢᱤᱴᱤ ᱠᱚᱲᱟ ᱠᱚ ᱟᱵᱚᱣᱟᱜ ᱵᱟᱡᱽ ᱵᱟᱡᱽᱱᱟ ᱥᱟᱶᱛᱟ ᱞᱟᱛᱟᱨ ᱥᱮᱫ ᱟᱹᱜᱩ ᱠᱟᱜ ᱢᱟ᱾ ᱱᱤᱛᱚᱜ ᱫᱚ ᱦᱟᱸᱜ ᱱᱟᱣᱟ ᱠᱚᱲᱟ ᱠᱚ ᱠᱟᱱᱟ ᱠᱚ ᱱᱩᱠᱩ ᱫᱚ᱾ ᱮᱴᱟᱜ ᱟᱹᱛᱩ ᱨᱮᱱ ᱠᱟᱱᱟ ᱠᱚ᱾